ᱯᱩᱨᱟᱹ ᱠᱣᱟᱞᱤᱴᱤ ᱪᱷᱳᱞᱟ᱾ ᱱᱩᱭ ᱦᱟᱲᱟᱢ ᱵᱟ ᱟᱹᱰᱤ ᱠᱷᱟᱛᱨᱟᱭ ᱵᱮᱱᱟᱣᱟ ᱪᱷᱳᱞᱟ, ᱱᱟᱭ ᱜᱚ? ᱚᱲᱟᱜ ᱫᱚ ᱚᱠᱟᱨᱮ? ᱟᱞᱮ ᱱᱚᱰᱮ ᱡᱟᱢᱵᱤᱰᱤ᱾ ᱟᱪᱪᱷᱟ᱾ ᱟᱨ ᱱᱚᱰᱮ ᱡᱟᱢᱵᱤᱰᱤ ᱨᱮᱱ ᱠᱚ ᱧᱟᱢ ᱮᱱᱟ ᱠᱚ᱾ ᱥᱟᱹᱜᱩᱱ ᱫᱟᱨᱟᱢ ᱱᱟᱣᱟ ᱵᱷᱤᱰᱤᱭᱳ ᱨᱮ᱾ ᱟᱨ ᱛᱮᱦᱮᱧ ᱫᱚ ᱢᱤᱱᱟᱹᱧᱟ, ᱫᱮᱠᱷᱟᱣ ᱟᱯᱮ ᱠᱟᱹᱱᱟᱹᱧ ᱚᱠᱟᱨᱮ ᱢᱤᱱᱟᱹᱧᱟ᱾ ᱞᱟᱹᱭ ᱫᱚ ᱵᱟᱹᱧ ᱞᱟᱹᱭᱟ, ᱵᱚᱞᱮ ᱯᱮ ᱵᱟᱲᱟᱭ ᱫᱟᱲᱮᱭᱟᱜ ᱜᱮᱭᱟ᱾ ᱚᱠᱚᱭ ᱠᱚ ᱵᱟᱯᱮ ᱵᱟᱲᱟᱭ ᱫᱟᱲᱮᱭᱟᱜ ᱠᱟᱱᱟ, ᱤᱧ ᱞᱟᱹᱭ ᱟᱯᱮ ᱚᱠᱟᱨᱮ ᱢᱤᱱᱟᱹᱧᱟ ᱦᱟᱞᱟ᱾ ᱟᱨ ᱟᱹᱰᱤ ᱥᱟᱺᱜᱤᱧ ᱦᱮᱡ ᱟᱠᱟᱱ ᱛᱟᱵᱚᱱᱟ, ᱥᱟᱺᱜᱤᱧ ᱫᱚ ᱵᱟᱝ, ᱱᱚᱛᱮ ᱯᱨᱟᱭᱢᱟᱨᱤ ᱱᱟᱹᱭᱦᱟᱹᱨ ᱤᱧ ᱦᱮᱡ ᱟᱠᱟᱱᱟ ᱥᱮ᱾ ᱟᱨ ᱱᱚᱰᱮ ᱥᱟᱝᱠᱷᱟ ᱵᱷᱟᱝᱜᱟ ᱥᱮᱫ ᱤᱧ ᱥᱮᱴᱮᱨ ᱟᱠᱟᱱ ᱛᱟᱵᱚᱱᱟ, ᱧᱮᱞ ᱫᱟᱲᱮᱭᱟᱜ ᱠᱟᱱᱟ᱾ ᱚᱱᱟ ᱥᱟᱝᱠᱷᱟ ᱵᱷᱟᱝᱜᱟ ᱯᱚᱧᱪᱟᱭᱮᱛ ᱠᱟᱱᱟ ᱱᱚᱣᱟ ᱫᱚ᱾ ᱜᱟᱹᱰᱤ ᱫᱚ ᱱᱚᱰᱮ ᱜᱤᱧ ᱛᱤᱸᱜᱩ ᱦᱚᱴᱚ ᱟᱠᱟᱫ ᱛᱤᱧᱟᱹ, ᱱᱚᱜᱼᱚᱭ ᱛᱚᱨᱟ ᱜᱟᱹᱰᱤ᱾ ᱟᱨ ᱦᱟᱱᱛᱮ ᱨᱮᱫᱚ ᱫᱚᱢᱮ ᱵᱷᱤᱲᱚᱜ ᱜᱮᱭᱟ ᱦᱟᱞᱟ᱾ ᱟᱨ ᱵᱤᱥᱛᱤ ᱵᱟᱝ, 20-30 ᱴᱟᱠᱟᱧ ᱥᱟᱵ ᱛᱚᱨᱟ ᱟᱠᱟᱫᱼᱟ, ᱪᱷᱳᱞᱟ ᱠᱚᱧ ᱛᱚᱨᱟᱭᱟ ᱦᱟᱸᱜ᱾ ᱛᱚ ᱴᱷᱤᱠ ᱜᱮᱭᱟ, ᱛᱟᱵᱚᱱ ᱦᱟᱴ ᱥᱮᱱ ᱜᱮ ᱵᱚᱞᱚ ᱦᱩᱭ ᱞᱮᱱ ᱜᱮ ᱦᱟᱞᱟ᱾ ᱟᱨ ᱚᱠᱚᱭ ᱠᱚ ᱡᱩᱫᱤ ᱱᱚᱛᱮ ᱨᱮᱱ ᱢᱮᱱᱟᱜ ᱠᱚ ᱠᱷᱟᱱ ᱢᱟ ᱧᱟᱯᱟᱢ ᱦᱩᱭᱩᱜ ᱜᱮᱭᱟ ᱱᱟᱦᱟᱜ, ᱵᱟᱠᱷᱟᱱ ᱢᱟ ᱵᱟᱭ ᱧᱟᱯᱟᱢ ᱦᱩᱭᱩᱜᱼᱟ᱾ ᱛᱚ ᱦᱟᱴ ᱥᱮᱱ ᱜᱮ ᱪᱚᱞᱚ ᱵᱚᱱ ᱵᱚᱞᱚ ᱞᱮᱱ ᱜᱮ᱾ ᱟᱨ ᱴᱷᱤᱠ ᱜᱮᱭᱟ ᱛᱟᱵᱚᱱ, ᱪᱮᱫ ᱞᱮᱠᱟ ᱢᱮᱱᱟᱜ ᱯᱮᱭᱟ? ᱟᱨ ᱛᱮᱦᱮᱧ ᱫᱚ ᱥᱩᱠᱨᱚᱵᱟᱨ, ᱥᱟᱝᱠᱷᱟ ᱵᱷᱟᱝᱜᱟ ᱨᱮ ᱦᱟᱴ ᱦᱩᱭᱩᱜᱼᱟ᱾ ᱱᱚᱛᱮ ᱨᱮᱦᱚᱸ ᱫᱚ ᱡᱚᱛᱚ ᱠᱚ ᱵᱟᱲᱟᱭᱟ, ᱱᱚᱛᱮᱱᱟᱜ ᱯᱷᱮᱵᱟᱨᱟᱭᱤᱴ ᱢᱤᱫᱴᱤᱡ ᱰᱤᱥ ᱢᱮᱱᱟᱜᱼᱟ ᱦᱮᱞᱟ᱾ ᱛᱮᱦᱮᱧ ᱫᱚ ᱱᱚᱰᱮ ᱧᱟᱢᱚᱜᱼᱟ ᱥᱮ ᱵᱟᱝ, ᱞᱮᱴ ᱮᱱᱟᱹᱧ ᱵᱟᱝ ᱫᱚ ᱠᱤᱪᱷᱩ ᱜᱷᱟᱹᱲᱤᱡ᱾ ᱟᱹᱰᱤ ᱢᱟᱨᱟᱝ ᱢᱟᱨᱟᱝ ᱛᱮ ᱟᱹᱪᱩᱨ ᱠᱟᱱ, ᱡᱤᱛ ᱵᱷᱩᱲ ᱥᱮᱱ ᱛᱟᱦᱮᱱ ᱠᱟᱛᱮ ᱫᱟᱬᱟᱱᱤᱧ ᱦᱮᱡ ᱟᱠᱟᱱ ᱛᱟᱦᱮᱱᱟ᱾ ᱯᱷᱟᱸᱠᱟ ᱜᱮ, ᱤᱧ ᱦᱟᱴ ᱥᱮᱱ ᱤᱧ ᱵᱚᱞᱚ ᱞᱮᱱ ᱜᱮ᱾ ᱛᱚ ᱦᱟᱴ ᱥᱮᱱ, ᱱᱚᱰᱮ ᱫᱚ, ᱱᱚᱰᱮ ᱡᱩᱥ ᱫᱚᱠᱟᱱ ᱠᱟᱱᱟ᱾ ᱟᱨ ᱡᱩᱥ ᱵᱟᱞᱟ ᱫᱚ ᱵᱟᱹᱱᱩᱜ ᱮᱭᱟ᱾ ᱱᱚᱝᱠᱟ ᱛᱮ ᱦᱟᱴ ᱮᱢ ᱵᱚᱞᱚᱱᱟ᱾ ᱱᱚᱛᱮ ᱨᱮ ᱫᱚᱠᱟᱱ, ᱟᱨ ᱱᱚᱛᱮ ᱨᱮ ᱜᱩᱯᱪᱩᱯ ᱫᱚᱠᱟᱱ, ᱱᱚᱛᱮ ᱨᱮᱫᱚ ᱩᱛᱩ ᱵᱩᱞᱩᱝ ᱟᱨ ᱦᱟᱴ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ᱾ ᱟᱨ ᱴᱷᱤᱠ ᱜᱮᱭᱟ, ᱛᱟᱢᱟ ᱪᱮᱫ ᱤᱧ ᱞᱟᱹᱭ ᱛᱟᱵᱚᱱᱟ, ᱱᱚᱛᱮ ᱨᱮ ᱫᱷᱟᱨᱤᱧ ᱤᱫᱤ ᱟᱠᱟᱫ ᱛᱟᱦᱮᱱᱟ, ᱟᱹᱰᱤ ᱫᱤᱱ ᱠᱷᱚᱱ ᱵᱟᱹᱧ ᱧᱮᱞ ᱠᱟᱣᱫᱮᱭᱟ, ᱚᱱᱛᱮ ᱫᱚ ᱵᱟᱹᱧ ᱪᱟᱞᱟᱜᱼᱟ᱾ ᱟᱨ ᱱᱚᱜᱼᱚ ᱱᱚᱣᱟ ᱠᱚᱨᱮ ᱫᱚ ᱞᱟᱹᱰᱩ ᱫᱚᱠᱟᱱ ᱯᱮ ᱧᱮᱞ ᱫᱟᱲᱮᱭᱟᱜ ᱠᱟᱱᱟ᱾ ᱱᱚᱛᱮ ᱨᱮ ᱯᱷᱮᱵᱟᱨᱮᱴ ᱢᱮᱱᱟᱜᱼᱟ ᱯᱤᱴᱷᱟᱹ ᱦᱮᱞᱟ᱾ ᱟᱨ ᱢᱟᱨᱠᱮᱴ ᱤᱧ ᱫᱮᱠᱷᱟᱣ ᱟᱯᱮᱭᱟ ᱦᱮᱞᱟ᱾ ᱤᱱᱟᱹᱜ ᱜᱤᱧ ᱵᱷᱟᱥᱚᱬ ᱛᱟᱵᱚᱱᱟ᱾ ᱟᱨ ᱱᱚᱰᱮ ᱯᱮ ᱧᱮᱞ ᱠᱮᱫᱟ ᱦᱚᱯᱚᱱ ᱦᱚᱯᱚᱱ ᱵᱤᱴᱤ ᱪᱮᱫ ᱠᱚ ᱟᱹᱠᱷᱨᱤᱧᱮᱜᱼᱟ, ᱠᱩᱸᱫᱽᱨᱤ ᱠᱚ᱾ ᱤᱧ ᱦᱚᱸ ᱥᱮᱫᱟᱭ ᱱᱚᱝᱠᱟ ᱜᱤᱧ ᱟᱹᱠᱷᱨᱤᱧ ᱵᱟᱲᱟᱭ ᱛᱟᱦᱮᱱ, ᱡᱟᱦᱟᱸ ᱜᱮ 10-20 ᱴᱟᱠᱟ ᱨᱮᱦᱚᱸ ᱧᱟᱢᱚᱜᱼᱟ ᱞᱟᱹᱰᱩ ᱡᱚᱢ ᱵᱟᱹᱵᱩ᱾ ᱱᱚᱛᱮ ᱫᱚ ᱞᱩᱜᱽᱲᱤ ᱫᱚᱠᱟᱱ ᱤᱧ ᱫᱮᱠᱷᱟᱣ ᱟᱯᱮ ᱠᱟᱱᱟ ᱦᱟᱞᱟ᱾ ᱱᱚᱰᱮ ᱞᱩᱜᱽᱲᱤ ᱫᱚᱠᱟᱱ, ᱱᱚᱝᱠᱟ ᱛᱮᱫᱚ ᱡᱚᱛᱚ ᱞᱩᱜᱽᱲᱤ ᱫᱚᱠᱟᱱ ᱱᱚᱣᱟ ᱯᱟᱥᱴᱟ ᱫᱚ᱾ ᱱᱚᱛᱮ ᱫᱚ ᱦᱩᱭᱩᱜ ᱠᱟᱱᱟ ᱤᱞᱮᱠᱴᱨᱚᱱᱤᱠ ᱡᱤᱱᱤᱥ ᱠᱟᱱᱟ ᱱᱚᱣᱟ ᱠᱚᱨᱮ ᱫᱚ, ᱪᱚᱥᱢᱟ ᱠᱚ ᱢᱮᱱᱟᱜᱼᱟ᱾ ᱱᱚᱛᱮ ᱫᱚ ᱥᱚᱣᱫᱟ, ᱟᱨ ᱱᱚᱛᱮ ᱫᱚ ᱟᱹᱲᱩ᱾ ᱦᱟᱴ ᱟᱹᱰᱤ ᱢᱟᱨᱟᱝᱟ᱾ ᱟᱨ ᱱᱚᱜᱼᱚ ᱱᱚᱛᱮ ᱫᱚ ᱦᱟᱹᱠᱩ ᱠᱚ, ᱤᱭᱟᱹ ᱠᱚ, ᱡᱤᱞ ᱠᱚ ᱚᱱᱟ ᱫᱷᱟᱨᱮ᱾ ᱟᱨ ᱱᱚᱜᱼᱚ ᱱᱚᱰᱮ ᱫᱚ, ᱳ ᱥᱤᱴ, ᱡᱤᱞ ᱡᱚᱢ ᱫᱚ ᱱᱚᱝᱠᱟ ᱟᱹᱰᱤ ᱵᱟᱡᱮ ᱵᱩᱡᱷᱟᱹᱜ ᱠᱟᱱᱟ, ᱯᱩᱨᱟᱹ ᱢᱟᱱᱮ ᱴᱩᱢ ᱴᱩᱢ ᱜᱮ ᱞᱟᱡ ᱠᱚᱧ ᱵᱩᱡᱷᱟᱹᱣᱮᱫᱼᱟ᱾ ᱟᱨ ᱱᱚᱜᱼᱚ ᱱᱚᱰᱮ ᱫᱚ ᱚᱠᱚᱭ ᱠᱚ ᱱᱚᱣᱟ ᱥᱩᱨ ᱨᱮᱱ ᱠᱚ ᱵᱷᱤᱰᱤᱭᱳ ᱠᱚ ᱧᱮᱞᱮᱫᱼᱟ, ᱱᱚᱣᱟ ᱠᱚ ᱵᱟᱲᱟᱭ ᱫᱟᱲᱮᱭᱟᱜᱼᱟ ᱚᱠᱚᱭᱟᱜ ᱫᱚᱠᱟᱱ ᱠᱟᱱᱟ ᱦᱮᱞᱟ᱾ ᱪᱟᱵᱟ ᱟᱠᱟᱫ ᱥᱮ ᱵᱟᱝᱟ ᱵᱟᱹᱧ ᱵᱟᱲᱟᱭᱟ᱾ ᱱᱚᱰᱮ ᱫᱚᱠᱟᱱᱮ ᱠᱷᱟᱛᱨᱟ ᱯᱤᱴᱷᱟᱹ ᱵᱮᱱᱟᱣ, ᱟᱹᱞᱩ ᱯᱤᱴᱷᱟᱹ᱾ ᱟᱨ ᱱᱚᱜᱼᱚᱭ ᱛᱚ ᱱᱚᱰᱮ ᱫᱚᱠᱟᱱ ᱛᱟᱦᱮᱸ ᱞᱮᱱᱟ, ᱩᱱᱤ ᱫᱚ ᱦᱮᱱᱟᱝ ᱨᱮᱜᱮ ᱪᱟᱵᱟᱭᱟᱭ, ᱯᱩᱨᱟᱹ ᱯᱷᱟᱥ ᱨᱮ ᱦᱤᱡᱩᱜᱼᱟᱭ, ᱯᱷᱟᱥ ᱨᱮ ᱪᱟᱵᱟᱭᱟᱭ᱾ ᱟᱹᱰᱤ ᱫᱤᱱ ᱠᱷᱚᱱᱟᱜ ᱵᱟᱹᱧ ᱡᱚᱢ ᱵᱟᱲᱟ ᱟᱠᱟᱫ ᱱᱩᱭ ᱴᱷᱮᱱ ᱠᱷᱚᱱ, ᱟᱹᱣᱨᱤᱧ ᱧᱮᱯᱮᱞᱟ ᱦᱟᱸᱜ᱾ ᱟᱨ ᱪᱮᱫ ᱤᱧ ᱞᱟᱹᱭ ᱛᱟᱵᱚᱱᱟ, ᱞᱟᱡ ᱠᱚ ᱴᱩᱢ ᱴᱩᱢ ᱜᱤᱧ ᱵᱩᱡᱷᱟᱹᱣᱮᱫᱼᱟ ᱡᱤᱞ ᱡᱚᱢ ᱛᱮ᱾ ᱥᱤᱴ ᱢᱮᱱ᱾ ᱟᱨ ᱫᱚᱢᱮ ᱠᱚ ᱠᱚᱭᱚᱜᱮᱜᱼᱟ ᱦᱚᱲ ᱠᱚ ᱦᱮᱞᱟ᱾ ᱟᱨ ᱵᱚᱨᱚᱜ ᱠᱷᱟᱱ ᱫᱚ ᱵᱟᱭ ᱜᱟᱱᱚᱜᱼᱟ ᱵᱞᱚᱜᱤᱝ ᱫᱚ᱾ ᱳ ᱵᱚᱭᱦᱟ, ᱴᱷᱤᱠ ᱜᱮᱭᱟ᱾ ᱵᱚᱭᱦᱟ ᱠᱚ ᱥᱟᱞᱟᱜ ᱧᱟᱯᱟᱢ ᱦᱩᱭᱱᱟ᱾ ᱪᱮᱫ ᱞᱮᱠᱟ? ᱴᱷᱤᱠ ᱜᱮᱭᱟ ᱛᱚ? ᱱᱟᱯᱟᱭ ᱜᱮ, ᱱᱟᱯᱟᱭ ᱜᱮ᱾ ᱚᱲᱟᱜ ᱫᱚ ᱚᱠᱟᱨᱮ? ᱟᱞᱮ ᱱᱚᱰᱮ ᱡᱟᱢᱵᱤᱰᱤ᱾ ᱟᱪᱪᱷᱟ᱾ ᱟᱨ ᱱᱚᱰᱮ ᱡᱟᱢᱵᱤᱰᱤ ᱨᱮᱱ ᱠᱚ ᱧᱟᱢ ᱮᱱᱟ ᱠᱚ᱾ ᱟᱨ ᱪᱮᱫ ᱞᱮᱠᱟ? ᱴᱷᱤᱠ ᱜᱮᱭᱟ ᱛᱚ ᱠᱷᱚᱵᱚᱨ ᱠᱚ? ᱴᱷᱤᱠ ᱜᱮᱭᱟ, ᱴᱷᱤᱠ ᱜᱮᱭᱟ᱾ ᱦᱟᱴ ᱞᱮ ᱦᱮᱡ ᱟᱠᱟᱱᱟ᱾ ᱤᱧ ᱫᱚ ᱫᱟᱬᱟᱱ ᱦᱮᱡ ᱞᱮᱱᱟ, ᱟᱫᱚᱧ ᱵᱚᱞᱚ ᱛᱚᱨᱟᱭᱮᱱᱟ᱾ ᱦᱮᱸ, ᱦᱮᱸ᱾ ᱚᱱᱟ ᱫᱚ ᱞᱟᱹᱭ ᱵᱟᱝ, ᱟᱹᱰᱤ ᱡᱤᱞᱤᱧ ᱮᱢ ᱦᱮᱡ ᱮᱱᱟ ᱥᱮ᱾ ᱟᱨ ᱱᱚᱝᱠᱟ ᱧᱟᱯᱟᱢ ᱠᱟᱛᱮ ᱨᱚᱯᱚᱲ ᱠᱷᱟᱱ ᱵᱮᱥ ᱧᱚᱜ ᱵᱩᱡᱷᱟᱹᱜᱼᱟ᱾ ᱦᱳᱭ, ᱦᱳᱭ, ᱦᱳᱭ᱾ ᱟᱫᱷᱟᱱ ᱠᱚ ᱵᱟᱠᱚ ᱨᱚᱯᱚᱲᱟ ᱥᱮ᱾ ᱦᱳᱭ, ᱦᱳᱭ᱾ ᱴᱷᱤᱠ ᱜᱮᱭᱟ, ᱟᱫᱚ ᱪᱮᱫ ᱤᱧ ᱞᱟᱹᱭ ᱛᱟᱵᱚᱱᱟ? ᱟᱞᱮ ᱥᱮᱫ ᱛᱤᱥᱚᱜ ᱯᱮ ᱪᱟᱞᱟᱜᱼᱟ, ᱧᱟᱯᱟᱢ ᱵᱚᱱ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ ᱛᱚᱵᱮ, ᱦᱮᱞᱟ᱾ ᱦᱚᱸ᱾ ᱛᱚ ᱱᱚᱰᱮ ᱧᱟᱯᱟᱢ ᱵᱟᱲᱟ ᱦᱩᱭᱱᱟ ᱠᱚᱲᱟ ᱠᱚ ᱥᱟᱞᱟᱜ, ᱟᱨ ᱠᱷᱟᱛᱨᱟ ᱫᱷᱟᱨᱟ ᱵᱩᱡᱷᱟᱹᱜᱼᱟ ᱧᱟᱯᱟᱢ ᱞᱮᱱᱠᱷᱟᱱ, ᱦᱮᱞᱟ ᱥᱮ᱾ ᱱᱚᱛᱮ ᱢᱟᱨᱠᱮᱴ ᱵᱚᱱ ᱧᱮᱞᱟ, ᱫᱮᱠᱷᱟᱣ ᱧᱚᱜ ᱟᱯᱮᱭᱟᱹᱧ᱾ ᱱᱚᱰᱮ ᱫᱚ ᱦᱩᱭᱩᱜ ᱠᱟᱱᱟ ᱥᱚᱣᱫᱟ ᱫᱚᱠᱟᱱ, ᱱᱚᱣᱟ ᱫᱷᱟᱨᱮ᱾ ᱱᱚᱰᱮ ᱫᱚ ᱩᱞᱮ ᱟᱹᱜᱩ ᱟᱠᱟᱫ ᱩᱱᱤ ᱦᱟᱲᱟᱢ, ᱟᱨ ᱱᱚᱰᱮ ᱫᱚ ᱩᱱᱤ ᱵᱩᱰᱷᱤ ᱟᱭᱳ ᱫᱟᱹᱛᱟᱹᱱᱤ ᱟᱹᱜᱩ ᱟᱠᱟᱫ ᱟᱭ, ᱟᱨ ᱯᱟᱱ ᱫᱚᱠᱟᱱ᱾ ᱱᱚᱰᱮ ᱫᱚ ᱥᱤᱞᱟᱹᱭᱮᱫᱼᱟ ᱞᱩᱜᱽᱲᱤ᱾ ᱱᱚᱰᱮ ᱪᱷᱳᱞᱟ ᱟᱹᱰᱤ ᱠᱷᱟᱛᱨᱟ ᱧᱟᱢᱚᱜᱼᱟ, ᱱᱚᱜᱼᱚ ᱱᱟ ᱵᱮᱱᱟᱣ ᱤᱫᱤ ᱧᱚᱜ ᱦᱩᱭᱩᱜᱼᱟ ᱠᱟᱹᱴᱤᱡ᱾ ᱧᱮᱞ ᱫᱟᱲᱮᱭᱟᱜ ᱠᱟᱱᱟ ᱯᱮ ᱪᱷᱳᱞᱟ, ᱯᱩᱨᱟᱹ ᱠᱳᱣᱟᱞᱤᱴᱤ ᱪᱷᱳᱞᱟ᱾ ᱱᱩᱭ ᱦᱟᱲᱟᱢ ᱵᱟ ᱟᱹᱰᱤ ᱠᱷᱟᱛᱨᱟᱭ ᱵᱮᱱᱟᱣᱟ ᱪᱷᱳᱞᱟ, ᱱᱟ ᱜᱚ? ᱱᱩᱭ ᱴᱷᱮᱱ ᱠᱷᱚᱱ ᱜᱤᱧ ᱪᱮᱫ ᱵᱟᱲᱟ ᱟᱠᱟᱱᱟ, ᱱᱟᱥᱮ ᱱᱟᱥᱮ ᱟᱹᱛᱩ ᱨᱮ ᱡᱟᱦᱟᱸ ᱛᱤᱥ ᱡᱟᱦᱟᱸ ᱛᱤᱥ ᱤᱧ ᱟᱹᱠᱷᱨᱤᱧ ᱵᱟᱲᱟᱭᱟ ᱪᱷᱳᱞᱟ᱾ ᱠᱷᱟᱛᱨᱟ ᱵᱮᱱᱟᱣᱟ, ᱧᱮᱞ ᱫᱟᱯᱮ᱾ ᱟᱢᱚᱨ ᱯᱮᱠᱤᱝ ᱠᱚᱨ ᱫᱤᱭᱚ ᱛᱚ, ᱱᱮᱴᱣᱟᱨᱠ ᱠᱚᱨ ᱫᱤᱭᱚ᱾ ᱪᱮᱫ ᱞᱮᱠᱟᱭ ᱵᱮᱱᱟᱣ ᱤᱧ ᱫᱮᱠᱷᱟᱣ ᱟᱯᱮ ᱠᱟᱱᱟ, ᱦᱮᱞᱟ᱾ ᱪᱷᱳᱞᱟ ᱯᱮ ᱧᱮᱞᱟ, ᱯᱩᱨᱟᱹ ᱴᱨᱟᱰᱤᱥᱚᱱᱟᱞ, ᱯᱩᱨᱟᱹ ᱤᱭᱟᱹ ᱨᱮᱜᱮ, ᱴᱷᱮᱠᱟ ᱨᱮᱜᱮ᱾ ᱡᱷᱚᱲᱟ ᱞᱟᱹᱰᱩ᱾ ᱯᱩᱨᱟᱹ ᱡᱷᱚᱲᱟ ᱞᱟᱹᱰᱩ᱾ ᱮᱴᱟᱜ ᱦᱚᱲ ᱞᱮᱠᱟ ᱪᱷᱳᱞᱟ ᱱᱚᱰᱮ ᱫᱚ ᱵᱮᱥ ᱜᱮ ᱵᱩᱡᱷᱟᱹᱜᱼᱟ, ᱯᱩᱨᱟᱹ ᱟᱹᱰᱤ ᱠᱳᱣᱟᱞᱤᱴᱤ ᱜᱮ ᱵᱩᱡᱷᱟᱹᱜᱼᱟ᱾ ᱚᱱᱟ ᱮᱴᱟᱜ ᱴᱷᱮᱱᱟᱜ ᱪᱷᱳᱞᱟ ᱵᱮᱥ ᱵᱟᱹᱧ ᱵᱩᱡᱷᱟᱹᱣᱟ᱾ ପ୍ୟାକିଂ କରିଦିଅ ଆମର। ଟିକେ ଟିକେ ପକାଅ ବାସ୍, ଆଉ ଟିକେ ବାସ୍। ᱱᱤᱛᱚᱜ ᱫᱚ ᱤᱧ ᱵᱟᱠᱷᱨᱟᱭ ᱥᱟᱢᱵᱟᱣᱮᱫᱼᱟ ᱱᱟᱦᱟᱜ᱾ 10-20 ᱴᱟᱠᱟᱧ ᱥᱟᱵ ᱛᱚᱨᱟᱭᱟ, ᱟᱨ ᱪᱷᱳᱞᱟ ᱵᱮᱥ ᱧᱚᱜ ᱵᱩᱡᱷᱟᱹᱜᱼᱟ᱾ ᱵᱟᱥ, ᱯᱩᱭᱥᱟᱹᱧ ᱩᱰᱩᱠᱟᱭ ᱞᱮᱜᱮ᱾ ᱟᱨ ᱱᱤᱛᱚᱜ ᱫᱚ ᱪᱷᱳᱞᱟᱧ ᱦᱟᱛᱟᱣ ᱠᱮᱫ ᱛᱟᱵᱚᱱᱟ ᱱᱚᱜᱼᱚᱭ᱾ ᱟᱨ ᱱᱤᱛᱚᱜ ᱫᱚ ᱠᱟᱹᱢᱤ ᱪᱟᱵᱟᱭᱮᱱᱟ, ᱟᱨ ᱪᱮᱫ ᱮᱢ ᱪᱤᱠᱟᱹᱭᱟ? ᱱᱤᱛᱚᱜ ᱫᱚ ᱨᱩᱣᱟᱹᱲ ᱦᱩᱭᱩᱜᱼᱟ᱾ ᱪᱷᱳᱞᱟ ᱜᱮ ᱦᱟᱛᱟᱣ ᱦᱩᱭᱱᱟ, ᱟᱨ ᱰᱷᱮᱨ ᱯᱩᱭᱥᱟᱹ ᱵᱟᱹᱧ ᱟᱹᱜᱩ ᱟᱠᱟᱫ, ᱪᱮᱫ ᱮᱢ ᱦᱟᱛᱟᱣᱟ? ᱡᱚᱛᱚᱣᱟᱜ ᱜᱮ ᱢᱮᱱᱟᱜᱼᱟ, ᱠᱷᱟᱹᱞᱤ ᱫᱟᱬᱟ ᱛᱤᱧ ᱦᱮᱡ ᱞᱮᱱᱟ, ᱴᱟᱭᱤᱢ ᱯᱟᱥ ᱜᱮ᱾ ᱚᱲᱟᱜ ᱨᱮ ᱛᱟᱦᱮᱸ ᱦᱚᱸ ᱵᱮᱥ ᱵᱟᱭ ᱵᱩᱡᱷᱟᱹᱜ ᱠᱟᱱᱟ᱾ ᱠᱟᱹᱴᱤᱡ ᱯᱷᱳᱴᱳ ᱨᱮᱱᱟᱜ ᱠᱟᱹᱴᱤᱡ ᱯᱷᱳᱴᱳᱧ ᱞᱟᱹᱭᱟ, ᱦᱟᱴ ᱨᱮᱱᱟᱜ ᱠᱟᱹᱴᱤᱡ ᱯᱷᱳᱴᱳᱧ ᱤᱫᱤ ᱞᱮᱜᱮ ᱦᱮᱞᱟ, ᱛᱷᱟᱢᱵᱱᱮᱞ ᱵᱟᱠᱷᱨᱟ᱾ ᱟᱨ ᱱᱚᱣᱟ ᱢᱤᱫ ᱫᱷᱟᱨᱮ ᱥᱮᱱ ᱠᱷᱚᱱᱤᱧ ᱤᱫᱤᱭᱟ ᱯᱷᱳᱴᱳ ᱦᱮᱞᱟ᱾ ᱟᱨ ᱱᱤᱛᱚᱜ ᱫᱚ ᱨᱩᱣᱟᱹᱲ ᱦᱩᱭᱩᱜ ᱛᱟᱵᱚᱱᱟ, ᱨᱩᱣᱟᱹᱲᱟᱹᱧ ᱟᱨ ᱪᱮᱫ ᱤᱧ ᱪᱤᱠᱟᱹᱭᱟ? ᱵᱤᱥᱛᱤ ᱟᱹᱭᱩᱵ ᱦᱚᱸ ᱨᱮᱭᱟᱲ ᱫᱷᱟᱨᱟ ᱜᱮ ᱛᱮᱦᱮᱧ ᱵᱩᱡᱷᱟᱹᱜ ᱠᱟᱱᱟ, ᱨᱤᱢᱤᱞ ᱟᱠᱟᱫᱼᱟᱭ ᱥᱮ᱾ ᱟᱨ ᱱᱚᱣᱟ ᱥᱟᱝᱠᱷᱟ ᱯᱟᱨᱜᱟᱱᱟ ᱦᱟᱴ ᱯᱩᱨᱟᱹ ᱯᱷᱮᱵᱟᱨᱮᱴ ᱦᱩᱭᱩᱜ ᱠᱟᱱᱟ ᱪᱷᱳᱞᱟ ᱵᱷᱟᱹᱭ᱾ ᱚᱱᱟ ᱪᱷᱳᱞᱟ ᱟᱹᱰᱤ ᱠᱷᱟᱛᱨᱟ ᱢᱟᱱᱮ᱾ ᱟᱨ ᱱᱚᱣᱟ ᱫᱷᱟᱨᱮ ᱫᱷᱟᱨᱮ ᱛᱮᱫᱚ ᱧᱮᱞ ᱫᱟᱲᱮᱭᱟᱜ ᱠᱟᱱᱟ ᱯᱮ ᱱᱚᱰᱮ ᱯᱤᱴᱷᱟᱹ᱾ ᱱᱚᱜᱼᱚ ᱱᱟ ᱯᱤᱴᱷᱟᱹ ᱚᱠᱚᱭ ᱯᱮ ᱡᱚᱢ ᱟᱠᱟᱫᱼᱟ ᱥᱮ ᱵᱟᱝᱟ? ᱱᱚᱜᱼᱚ ᱱᱟ ᱫᱚᱠᱚ ᱞᱟᱹᱭᱟ ᱟᱹᱲᱩ ᱯᱤᱴᱷᱟᱹ᱾ ᱵᱟᱭ ᱵᱮᱱᱟᱣᱮᱫᱼᱟ, ᱚᱱᱟ ᱵᱮᱱᱟᱣᱮᱫᱼᱟ ᱵᱟᱝ ᱫᱚ᱾ ᱟᱨ ᱱᱤᱛᱚᱜ ᱫᱚ ᱩᱰᱩᱠ ᱦᱩᱭᱩᱜᱼᱟ ᱦᱮᱞᱟ᱾ ᱠᱤᱨᱤᱧ ᱪᱟᱵᱟ ᱠᱮᱫ ᱛᱟᱵᱚᱱᱟᱹᱧ ᱤᱧ ᱫᱚ᱾ ᱟᱨ ᱛᱮᱦᱮᱧᱟᱜ ᱵᱷᱤᱰᱤᱭᱳ ᱫᱚ ᱪᱟᱵᱟᱭᱟᱵᱚᱱ ᱱᱚᱰᱮ ᱜᱮ, ᱡᱟᱥᱴ ᱦᱟᱴ ᱵᱟᱠᱷᱨᱟ ᱜᱮ᱾ ᱡᱟᱦᱟᱸ ᱜᱮ 2-3 ᱢᱤᱱᱤᱴ ᱨᱮᱦᱚᱸ ᱦᱩᱭᱱᱟ᱾ ᱟᱨ ᱱᱚᱰᱮ ᱱᱩᱭ ᱟᱹᱠ ᱨᱟᱥᱟ ᱵᱟᱞᱟ ᱫᱚ ᱵᱟᱹᱪᱩᱜ ᱮᱭᱟ᱾ ᱢᱤᱫᱴᱤᱡ ᱜᱟᱱ ᱟᱹᱠ ᱤᱧ ᱤᱫᱤ ᱛᱟᱭᱟ, ᱵᱟᱝ ᱫᱚ ᱡᱚᱢ ᱦᱩᱭᱩᱜᱼᱟ᱾ ᱫᱷᱤᱱᱟᱹᱝ ᱮ ᱧᱮᱞᱟ, ᱥᱟᱞᱟ ᱥᱩᱱᱩᱢᱮ ᱧᱮᱞᱟ, ᱵᱟᱠᱷᱟᱱ ᱟᱹᱠ ᱜᱩᱴᱮ ᱦᱚᱡᱤ ᱡᱟᱭᱥᱤ᱾ ᱟᱨ ᱜᱟᱹᱰᱤ ᱫᱚ ᱟᱹᱰᱤ ᱡᱷᱟᱹᱞ ᱨᱤᱧ ᱛᱤᱸᱜᱩ ᱟᱠᱟᱫᱼᱟ, ᱢᱟᱱᱮ ᱦᱟᱱᱛᱮ ᱯᱩᱨᱟᱹ ᱚᱱᱟ ᱯᱚᱧᱪᱟᱭᱮᱛ ᱥᱩᱨ ᱨᱮ᱾ ᱟᱨ ᱴᱷᱤᱠ ᱜᱮᱭᱟ, ᱟᱨ ᱪᱮᱫ ᱤᱧ ᱞᱟᱹᱭ ᱛᱟᱵᱚᱱᱟ? ᱟᱨ ᱵᱮᱥ ᱜᱮ ᱢᱮᱱᱟᱜ ᱯᱮᱭᱟ ᱛᱚ? ᱱᱚᱝᱠᱟ ᱛᱮᱢ ᱛᱟᱹᱠᱤᱡᱚᱜᱼᱟ ᱥᱮ ᱵᱟᱝ? ᱟᱢ ᱯᱩᱨᱟᱹ ᱠᱮᱢᱮᱨᱟ ᱨᱮᱰᱤ ᱛᱟᱦᱮᱸ ᱠᱟᱱᱟ᱾ Hello guys, welcome to another video. ᱰᱷᱟᱭ ᱚᱴᱟᱝ᱾ हेलो गाइस, 108 हो जाएगा। ᱛᱚ ᱴᱷᱤᱠ ᱜᱮᱭᱟ ᱛᱟᱵᱚᱱ, ᱱᱚᱣᱟ ᱡᱟᱢᱵᱤᱰᱤᱦᱟᱹ ᱨᱮᱱ ᱠᱚᱲᱟᱧ ᱧᱟᱢ ᱞᱮᱫ ᱠᱚᱣᱟ, ᱨᱚᱯᱚᱲ ᱵᱟᱲᱟ ᱦᱩᱭᱱᱟ, ᱟᱹᱰᱤ ᱵᱮᱥ ᱵᱩᱡᱷᱟᱹᱣᱮᱱᱟ᱾ ᱱᱚᱝᱠᱟ ᱜᱮ ᱡᱟᱦᱟᱸᱭ ᱜᱮ ᱧᱟᱯᱟᱢ ᱛᱟᱵᱚᱱ ᱯᱮ, ᱨᱚᱲ ᱛᱟᱵᱚᱱ ᱯᱮ᱾ ᱟᱹᱰᱤ ᱟᱹᱰᱤ thank you so much᱾ ᱟᱨ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱥᱟᱠᱷᱟ ᱵᱟᱠᱷᱟ ᱦᱟᱴ ᱢᱩᱪᱟᱹᱫ ᱮᱱᱟ᱾ ᱛᱮᱦᱮᱧ ᱥᱩᱠᱩᱨᱵᱟᱨ ᱫᱚ ᱢᱩᱪᱟᱹᱫ ᱫᱚ ᱵᱟᱭ ᱢᱩᱪᱟᱹᱫ ᱟᱠᱟᱱᱟ, ᱤᱧ ᱜᱤᱧ ᱨᱩᱣᱟᱹᱲ ᱠᱟᱱᱟ᱾ ᱛᱚ ᱴᱷᱤᱠ ᱜᱮᱭᱟ ᱛᱟᱵᱚᱱ, ᱛᱮᱦᱮᱧᱟᱜ ᱵᱞᱚᱜ ᱫᱚ ᱱᱤᱝᱠᱟᱹ ᱜᱮ᱾ ᱱᱮᱠᱥᱴ ᱵᱷᱤᱰᱤᱭᱳ ᱜᱟᱯᱟ ᱵᱚᱱ ᱧᱟᱯᱟᱢᱟ᱾ ᱦᱟᱞᱟ᱾